ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱫᱟᱹᱧ ᱠᱚᱞᱯᱚᱱᱟ ᱢᱩᱨᱢᱩ᱾ ᱯᱮᱜᱟᱥᱟᱥ, ᱱᱟᱣᱟᱱ ᱠᱨᱤᱥᱤ ᱟᱹᱭᱤᱱ, ᱯᱮᱴᱨᱳᱞ ᱰᱤᱡᱮᱞ ᱥᱩᱱᱩᱢ ᱨᱮᱱᱟᱜ ᱜᱚᱱᱚᱝ ᱵᱟᱹᱲᱛᱤ ᱥᱟᱶᱛᱮ ᱡᱩᱫᱟᱹ ᱡᱩᱫᱟᱹ ᱵᱤᱥᱚᱭ ᱱᱤᱭᱮᱛᱮ ᱜᱟᱞᱢᱟᱨᱟᱣ ᱨᱮᱱᱟᱜ ᱫᱟᱹᱵᱤ ᱛᱮ ᱵᱤᱨᱳᱫᱷᱤ ᱠᱚᱣᱟᱜ ᱜᱚᱞᱢᱟᱞ ᱡᱮᱨᱛᱮ ᱥᱚᱝᱥᱚᱫ ᱨᱮᱭᱟᱜ ᱡᱟᱹᱯᱩᱫ ᱠᱷᱮᱯ ᱫᱩᱯᱲᱩᱵ ᱛᱮᱦᱮᱧ ᱢᱚᱬᱮ ᱢᱟᱦᱟ ᱨᱮᱦᱚᱸ ᱴᱟᱠᱮᱫ ᱟᱠᱟᱱᱟ᱾ ᱥᱚᱝᱥᱚᱫ ᱨᱮᱭᱟᱜ ᱵᱟᱱᱟᱨ ᱠᱟᱸᱫᱷᱟ ᱢᱮᱱᱮᱠ ᱞᱳᱠᱥᱚᱵᱷᱟ, ᱨᱟᱡᱽᱡᱚᱥᱚᱵᱷᱟ ᱯᱩᱭᱞᱩ ᱛᱮᱫᱚ 12 ᱴᱟᱲᱟᱝ, ᱛᱟᱭᱚᱢ ᱛᱮᱫᱚ 2 ᱴᱟᱲᱟᱝ, ᱢᱩᱪᱟᱹᱫ ᱨᱮᱫᱚ ᱫᱤᱱᱟᱹᱢ ᱞᱮᱠᱟᱜᱮ ᱢᱩᱞᱛᱩᱵᱤ ᱛᱟᱦᱮᱸᱭᱮᱱᱟ᱾ ᱫᱤᱥᱚᱢ ᱨᱮ ᱱᱟᱣᱟ ᱠᱟᱨᱛᱮ ᱠᱚᱨᱳᱱᱟ ᱞᱚᱦᱚᱡᱩᱨᱤ ᱟᱨ ᱜᱚᱡ ᱞᱮᱠᱷᱟ ᱠᱚᱢ ᱟᱠᱟᱱᱟ, ᱥᱟᱶ ᱥᱟᱶᱛᱮ ᱵᱮᱥᱚᱜ ᱨᱮᱱᱟᱜ ᱞᱮᱠᱷᱟ ᱦᱚᱸ ᱠᱚᱢᱟᱣ ᱟᱠᱟᱱᱟ᱾ ᱥᱮᱛᱟᱜ ᱨᱮ ᱠᱮᱱᱫᱨᱤᱭᱚ ᱥᱟᱥᱛᱷᱚ ᱢᱚᱱᱛᱨᱚᱠᱟᱜ ᱵᱩᱞᱮᱴᱤᱱ ᱨᱮ ᱥᱚᱫᱚᱨ ᱟᱠᱟᱱᱟ, ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 39,361 ᱡᱚᱱᱟ ᱠᱚ ᱞᱚᱦᱚᱡᱩᱨᱤ ᱟᱠᱟᱱᱟ᱾ ᱤᱱᱟᱹ ᱚᱠᱛᱮ ᱨᱮᱠᱚ ᱵᱮᱥ ᱟᱠᱟᱱᱟ 35,968 ᱡᱚᱱᱟ᱾ ᱯᱟᱨᱚᱢᱮᱱ 24 ᱜᱷᱚᱱᱴᱟ ᱨᱮ 416 ᱡᱚᱱᱟ ᱠᱚ ᱜᱚᱡ ᱟᱠᱟᱱᱟ᱾ ᱛᱤᱠᱤᱪᱷᱟ ᱨᱮ ᱦᱮᱱᱟᱜ ᱟᱠᱟᱫ ᱠᱚ ᱨᱩᱜᱤᱭᱟᱜ ᱞᱮᱠᱷᱟ 4,11,189 ᱡᱚᱱᱟ᱾ ᱯᱚᱱᱚᱛ ᱨᱮ ᱫᱤᱱᱟᱹᱢ ᱠᱚᱨᱳᱱᱟ ᱞᱚᱦᱚᱡᱩᱨᱤ ᱦᱚᱞᱟ ᱱᱟᱥᱮᱱᱟᱜ ᱵᱟᱹᱲᱛᱤ ᱟᱠᱟᱱᱟ᱾ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱵᱩᱞᱮᱴᱤᱱ ᱞᱮᱠᱟᱨᱮ 24 ᱜᱷᱚᱱᱴᱟ ᱨᱮ 806 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱚ ᱨᱮᱠᱚ ᱵᱮᱥ ᱟᱠᱟᱱᱟ 892 ᱡᱚᱱᱟ, ᱜᱚᱡ ᱟᱠᱟᱱᱟ ᱠᱚ ᱟᱨᱮ ᱡᱚᱱᱟ, ᱵᱮᱥᱚᱜ ᱨᱮᱱᱟᱜ ᱦᱟᱨ 98.04 ᱦᱟᱹᱴᱤᱧ᱾ ᱥᱚᱨᱠᱟᱨᱮ ᱢᱮᱱ ᱟᱠᱟᱫᱟ, ᱯᱚᱱᱚᱛ ᱟᱨ ᱠᱮᱱᱫᱨᱚ ᱥᱟᱥᱤᱛ ᱚᱧᱪᱚᱞ ᱠᱚ ᱴᱷᱮᱱ ᱱᱤᱛ ᱨᱮᱦᱚᱸ 3 ᱠᱟᱨᱳᱲ 9 ᱞᱟᱠᱷ ᱠᱳᱵᱷᱤᱰ ᱵᱷᱮᱠᱥᱤᱱ ᱰᱳᱡᱽ ᱦᱮᱱᱟᱜ ᱟᱠᱟᱫᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱨᱮ ᱯᱚᱱᱚᱛ ᱟᱨ ᱠᱮᱱᱫᱨᱚ ᱥᱟᱥᱤᱛ ᱚᱧᱪᱚᱞ ᱠᱚ ᱮᱢ ᱟᱠᱟᱱᱟ 45 ᱠᱟᱨᱳᱲ 37 ᱞᱟᱠᱷ ᱵᱮᱥᱤ ᱵᱷᱮᱠᱥᱤᱱ ᱰᱳᱡᱽ᱾ ᱟᱨᱦᱚᱸ 59 ᱞᱟᱠᱷ 39 ᱦᱟᱡᱟᱨ ᱵᱮᱥᱤ ᱰᱳᱡᱽ ᱩᱥᱟᱹᱨᱟ ᱜᱮ ᱠᱳᱞᱚᱜᱚᱜᱼᱟ ᱢᱮᱱᱛᱮ ᱢᱚᱱᱛᱨᱚᱠᱮ ᱥᱚᱫᱚᱨ ᱟᱠᱟᱫᱟ᱾ ᱠᱳᱵᱷᱤᱰ ᱚᱛᱤᱢᱟᱨᱤ ᱨᱮ ᱡᱟᱦᱟᱸᱭ ᱜᱤᱫᱽᱨᱟᱹ ᱠᱚ ᱟᱭᱳ ᱵᱟᱵᱟ ᱥᱮ ᱵᱟᱝᱠᱷᱟᱱ ᱚᱵᱷᱤᱵᱷᱟᱵᱚᱠ ᱠᱚ ᱟᱫ ᱟᱠᱟᱫ ᱠᱚᱣᱟ, PM Care for Children ᱛᱚᱦᱚᱵᱤᱞ ᱠᱷᱚᱱ ᱩᱱᱠᱩ ᱥᱩᱨᱚᱠᱠᱷᱟ ᱮᱢᱚᱜ ᱞᱟᱹᱜᱤᱫ ᱛᱮ ᱠᱮᱱᱫᱨᱚ ᱨᱮᱱ ᱢᱚᱦᱤᱞᱟ ᱟᱨ ᱥᱤᱥᱩ ᱵᱤᱠᱟᱥ ᱢᱚᱱᱛᱨᱚᱠ ᱫᱚ ᱢᱤᱫᱴᱟᱝ ᱣᱮᱵ ᱯᱳᱨᱴᱟᱞ ᱮ ᱪᱟᱹᱞᱩ ᱟᱠᱟᱫᱟ᱾ ᱚᱱᱟ ᱛᱟᱞᱟᱛᱮ ᱡᱳᱜᱽᱜᱚ ᱯᱨᱟᱨᱛᱷᱤ ᱠᱚ ᱟᱵᱮᱫᱚᱱ ᱫᱟᱲᱮᱭᱟᱜᱼᱟ᱾ ᱡᱟᱛᱨᱤ ᱵᱷᱤᱲ ᱥᱟᱢᱵᱲᱟᱣ ᱨᱮ ᱢᱮᱴᱨᱳ ᱨᱮᱞ ᱫᱚ ᱛᱮᱦᱮᱧ ᱠᱷᱚᱱ ᱵᱟᱹᱲᱛᱤ 12 ᱜᱚᱴᱟᱝ ᱴᱨᱮᱱ ᱮ ᱪᱟᱞᱟᱣᱟ᱾ ᱢᱤᱫ ᱯᱨᱮᱥ ᱱᱳᱴᱤᱥ ᱨᱮ ᱥᱚᱫᱚᱨ ᱟᱠᱟᱱᱟ, 110 ᱜᱚᱴᱟᱝ ᱟᱯ ᱟᱨ 110 ᱜᱚᱴᱟᱝ ᱰᱟᱣᱩᱱ ᱢᱤᱞᱟᱹᱣ ᱠᱟᱛᱮ ᱢᱳᱴ 220 ᱜᱚᱴᱟᱝ ᱴᱨᱮᱱ ᱪᱟᱞᱟᱣᱚᱜᱼᱟ᱾ ᱚᱱᱟ ᱢᱩᱫᱽᱨᱮ ᱦᱤᱡᱩᱜ ᱥᱮᱱᱚᱜ ᱢᱤᱞᱟᱹᱣ ᱠᱟᱛᱮ 150 ᱜᱚᱴᱟᱝ ᱴᱨᱮᱱ ᱠᱚᱵᱤ ᱥᱩᱵᱷᱟᱥ ᱟᱨ ᱫᱚᱠᱠᱷᱤᱱᱮᱥᱣᱚᱨ ᱢᱩᱫᱽᱨᱮ ᱪᱟᱞᱟᱣᱚᱜᱼᱟ᱾ ᱥᱳᱢᱵᱟᱨ 52 ᱡᱳᱲᱟ ᱢᱮᱴᱨᱳ ᱡᱚᱨᱩᱨᱤ ᱯᱚᱨᱤᱥᱮᱵᱟ ᱞᱟᱹᱜᱤᱫ ᱛᱮ ᱪᱟᱞᱟᱣᱚᱜᱼᱟ᱾ ᱫᱤᱥᱚᱢ ᱡᱟᱠᱟᱛ ᱨᱮ ᱛᱮᱦᱮᱧ 22 ᱥᱮᱨᱢᱟ ᱟᱱᱟᱜ ᱠᱟᱨᱜᱤᱞ ᱡᱤᱛᱠᱟᱹᱨ ᱢᱟᱦᱟ ᱥᱮ ᱵᱤᱡᱚᱭ ᱫᱤᱵᱚᱥ ᱯᱟᱞᱟᱣᱚᱜ ᱠᱟᱱᱟ᱾ ᱥᱟᱱᱟᱢ ᱡᱟᱹᱛᱤ ᱩᱱᱠᱩ ᱵᱤᱨ ᱵᱟᱱᱴᱟ ᱠᱚ ᱢᱟᱱᱚᱛ ᱠᱚ ᱥᱚᱫᱚᱨ ᱟᱠᱚ ᱠᱟᱱᱟ᱾ ᱱᱚᱣᱟ ᱞᱟᱥᱟᱲᱦᱮᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱤᱨ ᱵᱟᱱᱴᱟ ᱠᱚ ᱢᱟᱱᱚᱛ ᱥᱚᱫᱚᱨ ᱠᱟᱛᱮ ᱴᱩᱭᱤᱴ ᱨᱮ ᱢᱮᱱ ᱟᱠᱟᱫᱟᱭ, ᱩᱱᱠᱩᱣᱟᱜ ᱥᱟᱦᱚᱥ ᱫᱤᱱᱟᱹᱢ ᱫᱤᱥᱩᱣᱟᱹ ᱠᱚᱭ ᱩᱫᱽᱜᱟᱹᱣ ᱠᱚᱣᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫᱽ, ᱥᱚᱦᱚᱫ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩ ᱛᱟᱹᱠᱤᱱ ᱦᱚᱸ ᱵᱤᱨ ᱵᱟᱱᱴᱟ ᱠᱚ ᱢᱟᱱᱚᱛ ᱠᱤᱱ ᱥᱚᱫᱚᱨ ᱟᱠᱟᱣᱟᱫ ᱠᱚᱣᱟ᱾ ᱯᱮᱜᱟᱥᱟᱥ ᱥᱯᱟᱭᱣᱮᱭᱟᱨ ᱛᱟᱞᱟᱛᱮ ᱯᱷᱳᱱ ᱨᱮ ᱟᱛᱮᱱ ᱜᱷᱚᱴᱚᱱᱟ ᱛᱩᱱᱩᱠᱷᱤᱭᱟᱹ ᱠᱟᱛᱮ ᱧᱮᱧᱮᱞ ᱞᱟᱹᱜᱤᱫ ᱛᱮ ᱯᱚᱱᱚᱛ ᱥᱚᱨᱠᱟᱨ ᱫᱚ ᱛᱚᱫᱚᱱᱛᱚ ᱠᱚᱢᱤᱥᱚᱱ ᱮ ᱵᱮᱨᱮᱫ ᱟᱠᱟᱫᱟ᱾ ᱫᱤᱞᱞᱤ ᱥᱮᱱᱚᱜ ᱞᱟᱦᱟ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱟᱛᱟᱨ ᱥᱮᱫ ᱛᱮ ᱱᱚᱵᱟᱱᱱᱚ ᱨᱮ ᱛᱮᱦᱮᱧ ᱯᱚᱱᱚᱛ ᱢᱚᱱᱛᱨᱤ ᱢᱟᱰᱮᱨᱟᱜ ᱫᱩᱯᱲᱩᱵ ᱨᱮ ᱱᱚᱣᱟ ᱯᱨᱚᱥᱛᱟᱵ ᱦᱟᱛᱟᱣ ᱟᱠᱟᱱᱟ᱾ ᱞᱟᱹᱭ ᱛᱚᱨᱟ ᱞᱮᱠ ᱠᱟᱱᱟ, ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ 4 ᱢᱟᱦᱟ ᱨᱮᱭᱟᱜ ᱥᱟᱸᱜᱷᱟᱨ ᱨᱮ ᱛᱮᱦᱮᱧ ᱫᱤᱞᱞᱤᱭ ᱢᱚᱦᱰᱟ ᱟᱠᱟᱱᱟ᱾ ᱵᱟᱸᱠᱩᱲᱟ ᱡᱮᱞᱟ ᱨᱮᱭᱟᱜ ᱠᱷᱟᱛᱲᱟ ᱛᱷᱟᱱᱟ ᱵᱟᱥᱱᱟᱞᱟ ᱟᱛᱳ ᱨᱮᱱ ᱧᱩᱢᱟᱱ ᱜᱟᱭᱟᱱ ᱚᱱᱚᱞᱤᱭᱟᱹ ᱫᱷᱚᱱᱩ ᱥᱚᱨᱮᱱ ᱦᱚᱞᱟ ᱥᱮᱛᱟᱜ 6 ᱴᱟᱲᱟᱝ ᱥᱮᱫ ᱛᱮ ᱪᱟᱣᱨᱟ ᱜᱟᱹᱭᱟᱜ ᱩᱴᱟᱹ ᱛᱮᱭ ᱜᱩᱨ ᱮᱱᱟ᱾ ᱵᱟᱹᱜᱤ ᱦᱚᱴᱚᱣᱟᱫ ᱠᱚᱣᱟᱭ ᱚᱲᱟᱜ ᱜᱚᱢᱠᱮ, ᱯᱮ ᱠᱩᱲᱤ ᱟᱨ ᱢᱤᱫ ᱠᱚᱲᱟ ᱜᱤᱫᱽᱨᱟᱹ᱾ ᱩᱱᱤᱭᱟᱜ ᱧᱩᱢᱟᱱᱟᱜ ᱯᱩᱛᱷᱤ ᱠᱚᱫᱚ ᱦᱩᱭᱩᱜ ᱠᱟᱱᱟ ᱦᱟᱹᱥᱤᱞ, ᱢᱩᱨᱩᱠ ᱫᱚᱥᱟ, ᱵᱚᱸᱜᱟ ᱡᱤᱞ ᱫᱟᱠᱟ ᱮᱢᱟᱱ ᱠᱚ᱾ ᱵᱟᱸᱠᱩᱲᱟ ᱥᱚᱫᱚᱨ ᱥᱚᱦᱚᱨ ᱡᱟᱯᱟᱜ 1 ᱱᱚᱢᱵᱚᱨ ᱯᱟᱛᱟᱠᱚᱞᱟ ᱟᱛᱳ ᱨᱮ ᱞᱟᱡ ᱵᱟᱹᱲᱤᱡ ᱥᱮ ᱰᱟᱭᱟᱨᱤᱭᱟ ᱛᱮ ᱞᱚᱦᱚᱡᱩᱨᱤ ᱠᱟᱛᱮ ᱵᱟᱨ ᱡᱚᱱᱟ ᱠᱤᱱ ᱜᱚᱡ ᱟᱠᱟᱱᱟ᱾ ᱟᱨᱦᱚᱸ ᱵᱮᱥ ᱠᱚᱭᱮᱠ ᱡᱚᱱᱟ ᱵᱟᱸᱠᱩᱲᱟ ᱥᱚᱱᱢᱤᱞᱚᱱᱤ ᱢᱮᱰᱤᱠᱮᱞ ᱠᱚᱞᱮᱡᱽ ᱦᱟᱥᱯᱟᱛᱟᱞ ᱨᱮ ᱪᱤᱠᱤᱛᱥᱟ ᱪᱟᱞᱟᱜ ᱠᱟᱱ ᱛᱟᱠᱚᱣᱟ᱾ ᱞᱚᱦᱚᱡᱩᱨᱤ ᱟᱹᱰᱤ ᱦᱚᱲ ᱜᱮ ᱟᱛᱳ ᱨᱮ ᱪᱤᱠᱤᱛᱥᱟ ᱪᱟᱞᱟᱜ ᱠᱟᱱ ᱛᱟᱠᱚᱣᱟ᱾ ᱟᱛᱳ ᱨᱮ ᱢᱮᱰᱤᱠᱮᱞ ᱴᱤᱢ ᱦᱮᱱᱟᱜ ᱟᱠᱟᱫᱟ᱾ ᱰᱷᱮᱠᱚᱡ ᱠᱚᱞ ᱠᱚᱨᱮᱱᱟᱜ ᱫᱟᱜ ᱯᱚᱨᱤᱠᱠᱷᱟ ᱠᱟᱛᱮ ᱪᱮᱫ ᱦᱚᱸ ᱵᱟᱝ ᱧᱟᱢ ᱟᱠᱟᱱᱟ᱾ ᱟᱨᱦᱚᱸ ᱵᱷᱟᱜᱮ ᱵᱷᱟᱵᱽᱛᱮ ᱯᱚᱨᱤᱠᱠᱷᱟ ᱦᱩᱭᱩᱜ ᱠᱟᱱᱟ᱾ ᱟᱛᱳ ᱦᱚᱲ ᱠᱚ ᱫᱟᱜ ᱦᱮᱰᱮᱡ ᱠᱟᱛᱮ ᱧᱩ ᱟᱨ ᱦᱚᱲᱢᱚ ᱥᱟᱶᱟᱨ ᱟᱹᱨᱤ ᱢᱟᱱᱟᱣ ᱠᱟᱛᱮ ᱪᱟᱞᱟᱣ ᱨᱮᱱᱟᱜ ᱦᱩᱠᱩᱢ ᱮᱢ ᱟᱠᱟᱱᱟ᱾ ᱠᱚᱞᱚᱢᱵᱳ ᱨᱮ ᱦᱚᱞᱟᱱᱚᱜ ᱯᱳᱭᱞᱳ ᱴᱤ20 ᱢᱮᱪ ᱨᱮ ᱵᱷᱟᱨᱚᱛ 38 ᱨᱟᱱ ᱛᱮ ᱥᱨᱤᱞᱚᱝᱠᱟ ᱦᱟᱨᱟᱣ ᱠᱟᱛᱮ ᱯᱮ ᱢᱮᱪᱟᱜ ᱥᱤᱨᱤᱡᱽ ᱨᱮ 1-0 ᱛᱮ ᱞᱟᱦᱟ ᱟᱠᱟᱱᱟ᱾ ᱴᱳᱠᱤᱭᱳ ᱚᱞᱤᱢᱯᱤᱠ ᱨᱮ ᱵᱷᱟᱨᱚᱛ ᱨᱮᱱ ᱛᱤᱨᱞᱟᱹ ᱦᱚᱠᱤ ᱫᱚᱞ ᱫᱚ ᱛᱮᱦᱮᱧ ᱡᱟᱨᱢᱟᱱᱤ ᱵᱤᱨᱩᱫᱽ ᱨᱮᱠᱚ ᱠᱷᱮᱞ ᱠᱟᱱᱟ᱾ ᱠᱚᱲᱟ ᱦᱚᱯᱚᱱ ᱦᱚᱠᱤ ᱫᱚᱞ ᱫᱚ ᱚᱥᱴᱨᱮᱞᱤᱭᱟ ᱴᱷᱮᱱ ᱠᱚ ᱦᱟᱨᱟᱣ ᱟᱠᱟᱱᱟ᱾ ᱛᱤᱨᱚᱱᱫᱟᱡᱤ ᱨᱮ ᱠᱚᱲᱟ ᱦᱚᱯᱚᱱ ᱫᱚ ᱫᱚᱠᱠᱷᱤᱱ ᱠᱳᱨᱤᱭᱟ ᱴᱷᱮᱱ ᱠᱳᱣᱟᱴᱟᱨ ᱯᱷᱟᱭᱱᱮᱞ ᱨᱮᱠᱚ ᱦᱟᱨᱟᱣ ᱟᱠᱟᱱᱟ᱾ ᱵᱚᱠᱥᱤᱝ ᱨᱮ ᱵᱷᱟᱨᱚᱛ ᱨᱮᱱ ᱟᱥᱤᱥ ᱠᱩᱢᱟᱨ ᱮ ᱦᱟᱨᱟᱣ ᱟᱠᱟᱱᱟ᱾ ᱴᱮᱱᱤᱥ ᱨᱮ ᱠᱚᱲᱟ ᱦᱚᱯᱚᱱ ᱥᱤᱝᱜᱚᱞᱥ ᱫᱚᱥᱟᱨ ᱨᱟᱣᱩᱱᱰ ᱨᱮ ᱥᱩᱢᱤᱛ ᱱᱟᱜᱟᱞ ᱮ ᱦᱟᱨᱟᱣ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱤᱞᱢᱚᱱᱤ ᱴᱩᱰᱩᱣᱟᱜ ᱦᱮᱲᱦᱮᱫ ᱥᱮᱨᱮᱧ᱾ ᱦᱮᱲᱦᱮᱫ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱞᱤᱞᱢᱚᱱᱤ ᱴᱩᱰᱩ᱾ ᱱᱚᱣᱟ ᱛᱟᱭᱚᱢ ᱟᱸᱡᱚᱢ ᱛᱟᱵᱚᱱ ᱯᱮ ᱡᱟᱹᱯᱩᱫ ᱫᱤᱱ ᱨᱮ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ ᱰᱟᱠᱛᱟᱨ ᱵᱟᱵᱩᱞᱟᱞ ᱴᱩᱰᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱨᱟᱵᱚᱱ ᱵᱟᱥᱠᱮ᱾ ᱡᱟᱹᱯᱩᱫ ᱫᱤᱱ ᱨᱮ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱰᱟᱠᱛᱟᱨ ᱵᱟᱵᱩᱞᱟᱞ ᱴᱩᱰᱩ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ᱾ ᱰᱟᱠᱛᱟᱨ ᱵᱟᱹᱵᱩ, ᱟᱹᱥᱩᱞ ᱡᱤᱭᱟᱹᱞᱤ ᱢᱮᱱᱛᱮ ᱫᱚ ᱜᱟᱹᱭ, ᱰᱟᱝᱨᱟ, ᱠᱟᱰᱟ, ᱢᱮᱨᱚᱢ, ᱵᱷᱤᱰᱤ, ᱥᱤᱢ, ᱜᱮᱰᱮ, ᱦᱚᱸᱜᱼᱚ ᱱᱚᱝᱠᱟᱱ ᱠᱚᱠᱚ ᱵᱩᱡᱷᱟᱹᱜᱼᱟ᱾ ᱜᱟᱹᱭ, ᱰᱟᱝᱨᱟ, ᱠᱟᱰᱟ ᱠᱚᱣᱟᱜ ᱦᱮᱜ ᱱᱤᱭᱟᱹ ᱡᱟᱹᱯᱩᱫ ᱚᱠᱛᱚ ᱨᱮ ᱚᱠᱟᱴᱟᱜ ᱨᱳᱜᱽ ᱟᱡᱟᱨ ᱠᱚ ᱵᱟᱹᱲᱛᱤ ᱧᱮᱞᱚᱜᱼᱟ? ᱡᱟᱹᱯᱩᱫ ᱫᱤᱱ ᱨᱮ ᱥᱮ ᱥᱤᱛᱩᱝ ᱫᱤᱱ ᱱᱚᱝᱠᱟ ᱠᱤᱪᱷᱩ ᱨᱳᱜᱽ ᱢᱮᱱᱟᱜᱼᱟ, ᱡᱟᱦᱟᱸ ᱫᱚ ᱥᱤᱛᱩᱝ ᱥᱚᱢᱚᱭ ᱦᱚᱸ ᱦᱩᱭᱩᱜᱼᱟ, ᱟᱵᱟᱨ ᱡᱟᱹᱯᱩᱫ ᱥᱚᱢᱚᱭ ᱦᱚᱸ ᱦᱩᱭᱩᱜᱼᱟ᱾ ᱟᱫᱚ ᱟᱞᱟᱝᱟᱜ ᱫᱚ ᱱᱤᱛᱚᱜ ᱫᱚ ᱢᱩᱞ ᱫᱚ ᱡᱟᱹᱯᱩᱫ ᱫᱤᱱ ᱨᱮᱭᱟᱜ ᱜᱟᱞᱢᱟᱨᱟᱣ ᱠᱟᱱᱟ᱾ ᱟᱫᱚ ᱡᱟᱹᱯᱩᱫ ᱫᱤᱱ ᱨᱮᱫᱚ ᱡᱟᱦᱟᱸ ᱡᱚᱛᱚ ᱠᱷᱚᱱ ᱵᱚᱛᱚᱨᱟᱱ, ᱡᱟᱦᱟᱸ ᱫᱚ ᱢᱚᱴᱟᱢᱩᱴᱤ 24 ᱜᱷᱚᱱᱴᱟ ᱢᱚᱫᱽᱫᱷᱮ ᱛᱮ ᱡᱤᱱᱤᱥ ᱡᱚᱲᱟ ᱠᱚ ᱜᱩᱡᱩᱜ ᱨᱮᱭᱟᱜ ᱡᱟᱦᱟᱸ ᱵᱚᱛᱚᱨ, ᱟᱪᱪᱷᱟ, ᱚᱱᱠᱟᱱᱟᱜ ᱵᱟᱨᱭᱟ ᱨᱳᱜᱽ ᱢᱮᱱᱟᱜᱼᱟ᱾ ᱤᱝᱨᱮᱡᱤ ᱠᱟᱛᱷᱟ ᱛᱮᱫᱚ ᱚᱱᱟ ᱫᱚᱠᱚ ᱢᱮᱛᱟᱜᱼᱟ ᱦᱮᱢᱟᱨᱮᱡᱤᱠ ᱥᱮᱯᱴᱤᱥᱮᱢᱤᱭᱟ᱾ ᱥᱟᱱᱛᱟᱲ ᱛᱮᱱᱟᱜ ᱚᱱᱠᱟ ᱛᱚᱨᱡᱚᱢᱟ ᱢᱟᱛᱚ ᱵᱟᱹᱱᱩᱜᱼᱟ, ᱟᱫᱚ ᱦᱚᱴᱚᱜ ᱯᱷᱩᱞᱟᱹᱣ ᱞᱟᱹᱭ ᱨᱮᱦᱚᱸ ᱢᱚᱴᱟᱢᱩᱴᱤ ᱵᱩᱡᱩᱜᱼᱟ᱾ ᱚᱱᱟ ᱫᱚ ᱢᱤᱫ ᱯᱨᱚᱠᱟᱨ ᱡᱤᱵᱟᱱᱩ ᱜᱷᱚᱴᱤᱛᱚ ᱥᱮ ᱚᱱᱟ ᱫᱚ ᱵᱮᱠᱴᱮᱨᱤᱭᱟᱞ ᱰᱤᱡᱤᱡᱽ ᱠᱚ ᱢᱮᱛᱟᱜ ᱠᱟᱱᱟ᱾ ᱟᱪᱪᱷᱟ᱾ ᱟᱫᱚ ᱩᱱᱠᱩ ᱫᱚ ᱚᱱᱟ ᱥᱟᱥ ᱱᱟᱞᱤ ᱥᱮ ᱚᱱᱟ ᱴᱚᱱᱥᱤᱞ, ᱚᱱᱮ ᱚᱸᱰᱮ ᱠᱚ ᱛᱟᱦᱮᱱᱟ᱾ ᱩᱱᱠᱩ ᱫᱚ ᱚᱸᱰᱮ ᱢᱤᱫᱴᱟᱝ ᱤᱱᱯᱷᱮᱠᱥᱮᱱ ᱦᱩᱭᱩᱜᱼᱟ᱾ ᱟᱪᱪᱷᱟ᱾ ᱢᱟᱱᱮ ᱪᱟᱹᱦᱟᱹᱲᱤ ᱞᱟᱛᱟᱨ ᱠᱷᱚᱱ ᱚᱱᱟ ᱯᱷᱩᱞᱟᱹᱣ ᱠᱟᱛᱮᱫ ᱮᱢᱚᱱ ᱯᱷᱩᱞᱟᱹᱣ ᱮᱦᱚᱵᱚᱜᱼᱟ, ᱦᱮᱸ, ᱢᱟᱱᱮ ᱞᱟᱦᱟ ᱡᱟᱸᱜᱟ ᱵᱟᱨᱭᱟ ᱚᱱᱟ ᱛᱟᱞᱟ ᱨᱮᱱᱟᱜ ᱡᱟᱦᱟᱸ ᱩᱨᱩᱭ ᱠᱚ ᱢᱮᱛᱟᱜᱼᱟ, ᱦᱮᱸ, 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 ᱮᱠᱫᱚᱢ ᱚᱸᱰᱮ ᱦᱟᱹᱨᱤᱡ ᱯᱷᱩᱞᱟᱹᱜᱼᱟ᱾ ᱟᱨᱦᱚᱸ ᱦᱟᱹᱥᱩ ᱦᱚᱸ ᱦᱟᱹᱥᱩ ᱠᱚᱣᱟ᱾ ᱟᱪᱪᱷᱟ᱾ ᱟᱫᱚ ᱡᱮᱦᱮᱛᱩ ᱥᱟᱥ ᱱᱟᱞᱤ ᱥᱟᱶᱛᱮ ᱯᱷᱩᱞᱟᱹᱜᱼᱟ, ᱩᱱᱫᱚ ᱩᱱᱠᱩ ᱫᱚ ᱢᱟᱱᱮ ᱥᱟᱦᱮᱫ ᱦᱟᱛᱟᱣ ᱨᱮ, ᱥᱟᱦᱮᱫ ᱟᱲᱟᱜ ᱨᱮ ᱩᱱᱠᱩ ᱫᱚᱠᱚ ᱠᱚᱥᱴᱚᱜᱼᱟ᱾ ᱟᱨ ᱡᱚᱢ ᱦᱚᱸ ᱵᱟᱠᱚ ᱡᱚᱢ ᱫᱟᱲᱮᱭᱟᱜᱼᱟ᱾ ᱤᱱᱠᱟᱹ ᱠᱟᱛᱮᱫ ᱠᱚ ᱫᱩᱨᱵᱚᱞᱚᱜᱼᱟ᱾ ᱩᱱᱠᱩ ᱫᱚ ᱚᱱᱟ ᱛᱟᱲᱟᱢ ᱨᱮᱠᱚ ᱠᱷᱚᱲᱫᱟᱜᱼᱟ᱾ ᱚᱱᱟ ᱫᱚ ᱢᱚᱴᱟᱢᱩᱴᱤ 3 ᱫᱤᱱ ᱜᱟᱱ ᱠᱚ ᱵᱟᱧᱪᱟᱜᱼᱟ᱾ ᱟᱫᱚ ᱢᱟᱱᱮ 5 ᱫᱤᱱ ᱢᱚᱫᱽᱫᱷᱮ ᱫᱚ ᱩᱱᱤ ᱫᱚᱭ ᱜᱩᱡᱩᱜ ᱠᱟᱱ ᱜᱮᱭᱟ, ᱚᱱᱟ ᱨᱳᱜᱽ ᱡᱩᱫᱤ ᱦᱩᱭᱩᱜᱼᱟ᱾ ᱟᱪᱪᱷᱟ᱾ ᱢᱟᱱᱮ 3 ᱫᱤᱱ ᱢᱚᱫᱽᱫᱷᱮ ᱫᱚ ᱟᱢ ᱢᱚᱴᱟᱢᱩᱴᱤ ᱪᱤᱠᱤᱛᱥᱟ ᱨᱮᱱᱟᱜ ᱫᱚ ᱵᱮᱵᱚᱥᱛᱷᱟᱭ ᱜᱮ ᱦᱩᱭᱩᱜᱼᱟ᱾ ᱩᱱᱠᱩ ᱫᱚ ᱚᱱᱟ ᱢᱟᱭᱟᱝ ᱢᱮᱥᱟ ᱯᱟᱭᱠᱷᱟᱱᱟ ᱦᱚᱸᱠᱚ ᱯᱟᱭᱠᱷᱟᱱᱟᱭᱟ ᱟᱫᱷᱮᱠ ᱥᱚᱢᱚᱭ ᱫᱚ᱾ ᱟᱪᱪᱷᱟ᱾ ᱛᱚᱵᱮ ᱚᱱᱟ ᱫᱚ ᱥᱟᱫᱷᱟᱨᱚᱱᱚᱛᱚ ᱚᱱᱟ ᱫᱚ ᱢᱩᱪᱟᱹᱫ ᱥᱮᱱᱟᱜ ᱥᱤᱢᱴᱚᱢ ᱠᱟᱱᱟ ᱟᱨᱠᱤ, ᱢᱟᱭᱟᱢ ᱢᱮᱥᱟ ᱯᱟᱭᱠᱷᱟᱱᱟ ᱫᱚ᱾ ᱯᱳᱭᱞᱳ ᱫᱚ ᱚᱱᱟ ᱦᱚᱴᱚᱜ ᱯᱷᱩᱞᱟᱹᱣ ᱨᱮᱜᱮ ᱵᱩᱡᱽ ᱨᱮᱱᱟᱜ ᱫᱚ ᱚᱱᱟ ᱫᱚ ᱚᱱᱟᱭ ᱵᱩᱡᱷᱟᱹᱣᱟ᱾ ᱦᱮᱸ᱾ ᱱᱚᱣᱟ ᱠᱤ ᱡᱟᱦᱟᱱᱟᱜ ᱜᱷᱟᱥ ᱠᱚᱨᱮ ᱟᱹᱛᱤᱧ ᱟᱹᱛᱤᱧ ᱛᱮ ᱦᱩᱭᱩᱜᱼᱟ ᱥᱮ ᱱᱚᱣᱟ ᱫᱚ ᱢᱤᱫ ᱞᱮᱠᱟᱱ ᱱᱩᱠᱩ ᱵᱮᱠᱴᱮᱨᱤᱭᱟ? ᱱᱚᱣᱟ ᱫᱚ ᱜᱷᱟᱥ ᱥᱟᱶ ᱫᱚ ᱱᱚᱣᱟ ᱨᱮᱱᱟᱜ ᱫᱚ ᱫᱚᱢᱮ ᱮᱠᱴᱟ ᱥᱚᱢᱯᱚᱨᱠᱚ ᱫᱚ ᱵᱟᱹᱱᱩᱜᱼᱟ᱾ ᱱᱚᱣᱟ ᱫᱚ ᱡᱟᱦᱟᱸᱭ ᱰᱟᱝᱨᱟᱣᱟᱜ ᱡᱩᱫᱤ ᱥᱮ ᱜᱟᱹᱭᱟᱜ ᱡᱟᱦᱟᱱᱤᱡ ᱜᱮ ᱦᱚᱭᱛᱳ ᱚᱱᱟ ᱨᱳᱜᱽ ᱦᱩᱭᱩᱜ ᱛᱟᱭᱟ, ᱩᱱᱤ ᱡᱩᱫᱤ ᱦᱚᱭᱛᱳ ᱢᱟᱴᱷ ᱨᱮ ᱦᱟᱱᱮ ᱜᱩᱨᱤᱡ ᱠᱮᱫᱟ, ᱚᱱᱮ ᱚᱱᱟ ᱜᱩᱨᱤᱡ ᱫᱚ ᱟᱹᱛᱤᱧ ᱠᱟᱛᱮᱫ ᱦᱚᱭᱛᱳ ᱢᱤᱫᱴᱟᱝ ᱰᱚᱵᱷᱟᱜ ᱫᱷᱟᱨᱮ ᱨᱮ ᱪᱟᱞᱟᱣ ᱮᱱᱟ, ᱚᱸᱰᱮᱱᱟᱜ ᱜᱷᱟᱥ ᱡᱩᱫᱤ ᱟᱨ ᱢᱤᱫᱴᱮᱱ ᱮ ᱡᱚᱢᱟ, ᱛᱚ ᱚᱱᱟ ᱠᱷᱚᱱ ᱦᱚᱸ ᱚᱱᱟ ᱫᱚ ᱦᱩᱭᱩᱜᱼᱟ᱾ ᱦᱮᱸ᱾ ᱚᱱᱟ ᱥᱟᱶᱛᱮ ᱡᱟᱦᱟᱸ ᱜᱚᱲᱟ ᱨᱮᱠᱚ ᱛᱟᱦᱮᱱᱟ, ᱡᱟᱦᱟᱸ ᱴᱷᱮᱡ ᱠᱚ ᱛᱚᱞ ᱠᱚᱣᱟ, ᱨᱟᱪᱟ ᱥᱮᱡ, ᱫᱟᱜ ᱥᱮᱡ, ᱩᱞᱤ ᱫᱟᱜ ᱠᱚ, ᱱᱚᱣᱟ ᱠᱚᱛᱮ ᱦᱚᱸ ᱱᱚᱣᱟ ᱨᱳᱜᱽ ᱫᱚ ᱪᱷᱟᱨᱟᱣ ᱫᱟᱲᱮᱭᱟᱜᱼᱟ᱾ ᱪᱷᱟᱨᱟᱜᱼᱟ᱾ ᱤᱱᱟᱹ ᱛᱟᱭᱚᱢ ᱨᱳᱜᱽ ᱨᱮᱱᱟᱜ ᱠᱟᱛᱷᱟ, ᱚᱱᱟ ᱫᱚ ᱤᱝᱨᱮᱡᱤ ᱠᱟᱛᱷᱟ ᱛᱮᱫᱚ ᱵᱞᱮᱠ ᱠᱣᱟᱴᱟᱨ ᱠᱚ ᱢᱮᱛᱟᱜ ᱠᱟᱱᱟ᱾ ᱮᱢᱱᱤ ᱟᱹᱛᱩ ᱚᱲᱟᱜ ᱨᱮᱱᱟᱜ ᱵᱟᱝᱞᱟ ᱠᱟᱛᱷᱟ ᱛᱮᱫᱚ ᱱᱚᱣᱟ ᱫᱚ ᱵᱟᱫᱞᱟ ᱦᱚᱸᱠᱚ ᱢᱮᱛᱟᱜᱼᱟ᱾ ᱢᱟᱱᱮ ᱡᱟᱹᱯᱩᱫ ᱫᱤᱱ ᱨᱮᱱᱟᱜ ᱜᱮ ᱢᱤᱫ ᱞᱮᱠᱟᱱᱟᱜ᱾ ᱦᱮᱸ, ᱚᱱᱮ ᱡᱮ ᱨᱤᱢᱤᱞ ᱟᱨᱠᱤ, ᱵᱟᱫᱚᱞ ᱨᱤᱢᱤᱞ ᱞᱮᱠᱟᱛᱮ ᱚᱱᱟ ᱫᱚ ᱟᱫᱚ ᱵᱟᱫᱞᱟ ᱠᱚ ᱢᱮᱛᱟᱜᱼᱟ, ᱵᱟᱝ ᱫᱚ ᱦᱚᱭᱛᱳ ᱚᱱᱠᱟ ᱦᱩᱭ ᱫᱟᱲᱮᱭᱟᱜᱼᱟ᱾ ᱚᱱᱟ ᱨᱮᱱᱟᱜ ᱞᱚᱠᱠᱷᱚᱱ ᱫᱚ ᱚᱠᱟ ᱞᱮᱠᱟ? ᱟᱪᱪᱷᱟ, ᱱᱚᱣᱟ ᱨᱮᱱᱟᱜ ᱞᱚᱠᱠᱷᱚᱱ ᱫᱚ ᱦᱩᱭᱩᱜ ᱠᱟᱱᱟ ᱦᱚᱲᱢᱚ ᱨᱮᱭᱟᱜ ᱡᱟᱦᱟᱸ ᱡᱟᱦᱟᱸ ᱚᱝᱥᱚ ᱨᱮ ᱡᱤᱞ ᱛᱮᱫ ᱛᱟᱦᱮᱱᱟ ᱟᱨᱠᱤ, ᱯᱮᱥᱤ, ᱚᱱᱮ ᱚᱱᱟ ᱡᱟᱭᱜᱟ ᱨᱮ ᱢᱤᱫ ᱨᱚᱠᱚᱢ ᱡᱤᱵᱟᱱᱩ ᱟᱠᱚᱣᱟᱜ ᱦᱚᱲᱢᱚ ᱠᱷᱚᱱ ᱢᱤᱫ ᱨᱚᱠᱚᱢ ᱨᱟᱥᱟ ᱛᱮᱫ ᱠᱚ ᱩᱞᱟᱹᱭᱟ᱾ ᱟᱫᱚ ᱚᱱᱮ ᱚᱱᱟ ᱨᱟᱥᱟ ᱛᱮ ᱚᱱᱮ ᱚᱱᱟ ᱡᱤᱞ ᱛᱮᱫ ᱫᱚ ᱥᱮᱭᱟᱜᱼᱟ, ᱥᱮᱭᱟ ᱪᱟᱞᱟᱜᱼᱟ, ᱢᱟᱱᱮ ᱦᱮᱸᱫᱮ ᱩᱛᱟᱹᱨᱚᱜᱼᱟ ᱚᱱᱟ ᱢᱟᱭᱟᱢ ᱛᱮᱫ᱾ ᱚᱱᱠᱟ ᱠᱟᱛᱮ ᱩᱱᱤ ᱫᱚ ᱟᱫᱚ ᱜᱚᱴᱟ ᱦᱚᱲᱢᱚ ᱤᱱᱠᱟᱹ ᱠᱟᱛᱮ ᱚᱪᱚᱞᱚᱜ ᱛᱟᱭᱟ᱾ ᱟᱪᱪᱷᱟ, ᱱᱚᱣᱟ ᱵᱟᱹᱲᱛᱤ ᱠᱟᱭᱛᱮ ᱚᱠᱟ ᱚᱠᱟ ᱡᱟᱭᱜᱟ ᱨᱮ ᱱᱚᱣᱟ ᱫᱚ ᱧᱮᱞᱚᱜᱼᱟ? ᱱᱚᱣᱟ ᱫᱚ ᱧᱮᱞᱚᱜᱼᱟ ᱚᱱᱟ ᱦᱚᱴᱚᱜ ᱨᱮᱱᱟᱜ ᱵᱟᱨ ᱫᱷᱟᱨᱮ, ᱵᱟᱨ ᱫᱷᱟᱨᱮ ᱡᱤᱞ ᱡᱟᱦᱟᱸ ᱡᱤᱞ ᱛᱮᱫ, ᱦᱮᱸ᱾ ᱟᱨ ᱪᱩᱯᱤ ᱨᱮᱱᱟᱜ ᱵᱟᱨ ᱫᱷᱟᱨᱮ ᱡᱟᱦᱟᱸ ᱚᱱᱟ ᱡᱤᱞ ᱛᱮᱫ ᱨᱮ, ᱚᱸᱰᱮ ᱠᱷᱚᱱ ᱚᱱᱟ ᱠᱚᱨᱮ ᱜᱮ ᱵᱮᱥᱤ ᱫᱚ ᱧᱮᱞᱚᱜ᱾ ᱟᱫᱚ ᱚᱱᱟ ᱫᱚ ᱡᱩᱫᱤᱢ ᱞᱤᱱᱟ, ᱛᱟᱦᱚᱞᱮ ᱠᱷᱟᱱ ᱚᱱᱟ ᱥᱯᱚᱧᱡᱽ ᱞᱤᱱ ᱞᱮᱠᱷᱟᱡ ᱪᱮᱫ ᱞᱮᱠᱟ ᱵᱟᱝ ᱵᱩᱡᱷᱟᱹᱜᱼᱟ? ᱚᱱᱮ ᱚᱱᱠᱟ ᱚᱱᱟ ᱫᱚ ᱵᱩᱡᱩᱜᱼᱟ ᱟᱨᱠᱤ᱾ ᱱᱚᱜᱼᱚ ᱱᱟ ᱨᱮᱫᱚ ᱮᱢᱚᱱ ᱚᱱᱟ ᱠᱷᱩᱨᱟᱹᱭᱟ, ᱡᱟᱦᱟᱸ ᱟᱨ ᱢᱤᱫᱴᱮᱱ ᱡᱟᱦᱟᱸ ᱠᱚ ᱠᱷᱩᱨᱟᱹᱭᱟ ᱦᱩᱭᱩᱜ ᱛᱟᱠᱚ, ᱚᱱᱟ ᱥᱟᱱ ᱚᱱᱟ ᱨᱮ ᱦᱚᱲ ᱠᱟᱹᱴᱤᱡ ᱠᱚ ᱟᱸᱫᱷᱟᱜᱼᱟ, ᱚᱱᱟ ᱨᱮᱦᱚᱸ ᱠᱚ ᱠᱷᱚᱲᱫᱟᱜᱼᱟ, ᱟᱨ ᱱᱚᱣᱟ ᱨᱮᱦᱚᱸ ᱠᱚ ᱠᱷᱚᱲᱫᱟᱜᱼᱟ᱾ ᱟᱪᱪᱷᱟ, ᱟᱫᱚ ᱡᱩᱫᱤ ᱦᱚᱲᱢᱚ ᱚᱱᱠᱟ ᱛᱩᱱᱩᱢ ᱠᱟᱛᱮ ᱡᱩᱫᱤ ᱟᱢ ᱵᱟᱢ ᱧᱮᱞ ᱛᱟᱭᱟ, ᱛᱟᱦᱚᱞᱮ ᱠᱷᱟᱱ ᱫᱚ ᱟᱫᱚ ᱦᱟᱸᱜ ᱮᱢ ᱫᱷᱟᱨᱚᱱᱟᱭᱟ ᱡᱮ ᱩᱱᱤ ᱫᱚ ᱡᱟᱹᱱᱤᱡ ᱮ ᱠᱷᱩᱨᱟᱹᱭᱟ ᱜᱮ ᱧᱟᱢ ᱠᱟᱫᱮᱭᱟ᱾ ᱠᱤᱱᱛᱩ ᱚᱱᱟ ᱵᱟᱨ ᱯᱮ ᱫᱤᱱ ᱯᱚᱨᱮ ᱟᱫᱚ ᱱᱩᱭ ᱫᱚ ᱚᱱᱠᱟ ᱠᱟᱛᱮ ᱟᱫᱚ ᱠᱚ ᱜᱚᱡ ᱮᱱ ᱜᱮ᱾ ᱚᱠᱟ ᱞᱮᱠᱟ ᱠᱟᱛᱮ ᱱᱚᱣᱟ ᱫᱚ ᱦᱩᱭᱩᱜᱼᱟ? ᱡᱟᱦᱟᱸ ᱞᱮᱠᱟ ᱩᱪᱟᱹᱲ ᱦᱤᱡᱩᱜᱼᱟ ᱥᱮ ᱡᱟᱦᱟᱱᱟᱜ? ᱦᱮᱸ, ᱱᱚᱣᱟ ᱫᱚ ᱩᱪᱟᱹᱲ ᱦᱤᱡᱩᱜᱼᱟ᱾ ᱟᱛᱩ ᱨᱮ ᱦᱚᱭᱛᱳ ᱢᱤᱫ ᱦᱚᱲ ᱨᱮᱱ ᱡᱩᱫᱤ ᱱᱚᱣᱟ ᱦᱩᱭ ᱠᱚᱜ ᱛᱟᱭᱟ, ᱟᱫᱚ ᱢᱤᱫ ᱥᱟᱶᱛᱮ ᱜᱚᱴ ᱨᱮᱠᱚ ᱟᱹᱛᱤᱧᱟ ᱛᱚ᱾ ᱩᱱᱤ ᱥᱟᱶᱛᱮ ᱟᱹᱛᱤᱧ ᱛᱮ ᱩᱱᱤ ᱦᱚᱭᱛᱳ ᱡᱟᱦᱟᱸ ᱜᱷᱟᱥ ᱨᱮ ᱟᱹᱛᱤᱧ ᱤᱫᱤ ᱠᱮᱫᱟ, ᱚᱸᱰᱮ ᱩᱞᱤ ᱫᱟᱜ ᱮ ᱡᱚᱨᱚ ᱠᱮᱫᱟ, ᱥᱮ ᱚᱸᱰᱮ ᱚᱱᱠᱟ ᱫᱟᱜ ᱥᱮᱡ ᱨᱟᱪᱟ ᱥᱮᱡ, ᱚᱱᱟ ᱥᱩᱨ ᱥᱮ ᱚᱸᱰᱮᱱᱟᱜ ᱜᱷᱟᱥ ᱠᱚᱠᱚ ᱡᱚᱢ ᱞᱮᱠᱷᱟᱱ, ᱟᱫᱚ ᱩᱱᱠᱩ ᱟᱨᱦᱚᱸ ᱡᱟᱦᱟᱸᱭ ᱠᱚᱠᱚ ᱛᱟᱦᱮᱱᱟ, ᱩᱱᱠᱩᱣᱟᱜ ᱦᱚᱸ ᱟᱫᱚ ᱦᱩᱭᱮᱱ ᱜᱮ᱾ ᱤᱱᱟᱹ ᱵᱮᱜᱚᱨ ᱟᱨ ᱚᱱᱠᱟᱱᱟᱜ? ᱠᱨᱤᱢᱤ ᱠᱚ ᱦᱩᱭᱩᱜ ᱛᱟᱠᱚᱣᱟ᱾ ᱱᱩᱠᱩ ᱫᱚ ᱠᱨᱤᱢᱤ ᱫᱚ ᱥᱟᱫᱷᱟᱨᱚᱱᱚᱛᱚ ᱠᱚ ᱵᱟᱝ ᱠᱟᱱᱟ, ᱚᱱᱮ ᱡᱟᱦᱟᱸ ᱨᱟᱪᱟ ᱥᱮᱫ ᱨᱮᱱᱟᱜ ᱡᱟᱦᱟᱸᱢ ᱞᱟᱹᱭ ᱠᱮᱫ᱾ ᱩᱱᱠᱩ ᱫᱚ ᱯᱨᱳᱴᱳᱡᱳᱣᱟ ᱠᱚ ᱢᱮᱛᱟᱣ ᱠᱚᱣᱟ᱾ ᱦᱮᱸ, ᱟᱫᱚ ᱩᱱᱠᱩ ᱢᱤᱫ ᱨᱚᱠᱚᱢ, ᱩᱱᱠᱩ ᱦᱚᱸ ᱡᱤᱵᱟᱱᱩ ᱠᱟᱱᱟ ᱠᱚ᱾ ᱚᱱᱟ ᱨᱮᱫᱚ ᱩᱱᱠᱩ ᱫᱚ ᱢᱟᱭᱟᱢ ᱞᱮᱠᱟ ᱠᱚ ᱨᱟᱪᱟ ᱥᱮᱡᱟ᱾ ᱚᱱᱟ ᱫᱚ ᱵᱮᱵᱮᱥᱤᱭᱳᱥᱤᱥ ᱠᱚ ᱢᱮᱛᱟᱜᱼᱟ᱾ ᱟᱪᱪᱷᱟ, ᱢᱟᱭᱟᱢ ᱞᱮᱠᱟ ᱚᱱᱟ᱾ ᱢᱟᱭᱟᱢ ᱞᱮᱠᱟ ᱠᱚ ᱨᱟᱪᱟ ᱥᱮᱡᱟ᱾ ᱟᱪᱪᱷᱟ᱾ ᱟᱠᱚᱣᱟᱜ ᱨᱟᱪᱟ ᱥᱮᱡ ᱦᱚᱨ, ᱚᱱᱟ ᱨᱮ ᱢᱤᱫᱴᱟᱝ ᱤᱱᱯᱷᱮᱠᱥᱮᱱ ᱦᱩᱭᱩᱜᱼᱟ᱾ ᱚᱱᱟ ᱥᱟᱶᱛᱮ ᱢᱟᱱᱮ ᱦᱚᱲᱢᱚ ᱨᱮ ᱡᱟᱦᱟᱸ ᱢᱟᱭᱟᱢ ᱛᱮᱫ ᱟᱨᱠᱤ, ᱚᱱᱟ ᱢᱟᱭᱟᱢ ᱛᱮᱫ ᱢᱟᱱᱮ ᱨᱟᱹᱯᱩᱫᱚᱜᱼᱟ᱾ ᱚᱱᱟ ᱫᱚ ᱟᱨᱟᱜ ᱛᱟᱦᱮᱱ ᱠᱟᱛᱷᱟ, ᱟᱫᱚ ᱚᱱᱟ ᱦᱤᱢᱳᱜᱞᱳᱵᱤᱱ ᱡᱚᱠᱷᱚᱱ ᱨᱟᱹᱯᱩᱫᱚᱜᱼᱟ, ᱩᱱ ᱫᱚ ᱚᱱᱟ ᱫᱚ ᱦᱮᱸᱫᱮᱭᱮᱱ ᱜᱮ᱾ ᱢᱟᱱᱮ ᱜᱩᱲ ᱫᱟᱜ ᱞᱮᱠᱟ ᱩᱱᱤ ᱫᱚ ᱟᱫᱚ ᱦᱮᱸᱫᱮ, ᱨᱟᱪᱟ ᱥᱮᱡ ᱱᱟᱥᱮᱱᱟᱜ ᱦᱮᱸᱫᱮ ᱢᱮᱥᱟ᱾ ᱦᱮᱸᱫᱮ ᱢᱮᱥᱟ᱾ ᱦᱮᱸ᱾ ᱟᱫᱚ ᱚᱱᱮ ᱚᱱᱟ ᱦᱚᱸ ᱱᱤᱭᱟᱹ ᱥᱚᱢᱚᱭ ᱦᱩᱭᱩᱜᱼᱟ᱾ ᱦᱮᱸ, ᱠᱨᱤᱢᱤ ᱫᱚ ᱥᱤᱛᱩᱝ ᱫᱤᱱ ᱠᱚ ᱴᱟᱺᱰᱤ ᱨᱮᱠᱚ ᱵᱤᱞᱤᱭᱟ᱾ ᱡᱚᱠᱷᱚᱱ ᱜᱮ ᱟᱪᱠᱟᱭ ᱫᱟᱜ ᱜᱚᱫᱟ, ᱩᱱ ᱫᱚ ᱚᱱᱮ ᱚᱱᱟ ᱵᱤᱞᱤ ᱛᱮᱫ ᱫᱚ ᱡᱚᱛᱚ ᱟᱹᱛᱩ ᱦᱮᱡ ᱮᱱ ᱜᱮ ᱰᱚᱵᱷᱟᱜ ᱫᱷᱟᱨᱮ᱾ ᱟᱫᱚ ᱛᱟᱦᱚᱞᱮ ᱠᱷᱟᱱ ᱩᱱᱠᱩ ᱜᱚᱝᱜᱷᱟ ᱠᱚ ᱟᱹᱛᱤᱧᱟ᱾ ᱟᱫᱚ ᱜᱚᱝᱜᱷᱟ ᱫᱚ ᱚᱱᱮ ᱚᱱᱟ ᱵᱤᱞᱤ ᱟᱨᱦᱚᱸ ᱠᱚ ᱩᱱᱠᱩ ᱠᱚ ᱡᱚᱢᱟ᱾ ᱠᱨᱤᱢᱤ ᱨᱮᱭᱟᱜ ᱵᱤᱞᱤ ᱫᱚ ᱟᱨᱦᱚᱸ ᱚᱱᱟ ᱜᱷᱟᱥ ᱰᱚᱜᱽ ᱨᱮ ᱛᱟᱦᱮᱸ᱾ ᱡᱟᱦᱟᱸᱭ ᱠᱚ ᱵᱤᱥᱮᱥ ᱠᱚᱨᱮ ᱚᱱᱟ ᱫᱟᱜ ᱫᱷᱟᱨᱮ ᱨᱮ ᱡᱟᱦᱟᱸᱭ ᱠᱚᱠᱚ ᱟᱹᱛᱤᱧᱟ, ᱩᱱᱠᱩ ᱫᱚ ᱟᱫᱚ ᱚᱱᱮ ᱚᱱᱟ ᱦᱟᱹᱨᱭᱟᱹᱲ ᱜᱷᱟᱥ ᱧᱮᱞ ᱛᱮ ᱚᱸᱰᱮ ᱠᱚ ᱫᱟᱹᱲ ᱤᱫᱤ ᱠᱮᱫ ᱜᱮ᱾ ᱟᱨ ᱦᱟᱹᱨᱭᱟᱹᱲ ᱜᱷᱟᱥ ᱡᱚᱠᱷᱚᱱ ᱜᱮ ᱡᱚᱢᱟ, ᱩᱱ ᱫᱚ ᱩᱱᱠᱩ ᱠᱨᱤᱢᱤ ᱫᱚ ᱢᱟᱱᱮ ᱟᱠᱚᱣᱟᱜ ᱦᱚᱲᱢᱚ ᱨᱮᱠᱚ ᱪᱟᱞᱟᱣ ᱮᱱ ᱜᱮ᱾ ᱦᱮᱸ᱾ ᱢᱟᱱᱮ ᱱᱚᱰᱮ ᱰᱟᱝᱨᱤ ᱠᱟᱰᱟ ᱨᱳᱜᱽ ᱟᱹᱜᱩ ᱨᱮ ᱜᱚᱝᱜᱷᱟ ᱢᱤᱫᱴᱟᱝ ᱱᱚᱰᱮ ᱠᱟᱹᱢᱤ ᱦᱚᱨᱟ ᱢᱮᱱᱟᱜ ᱛᱟᱠᱚᱣᱟ᱾ ᱪᱤᱠᱟᱹᱛᱮ ᱯᱳᱭᱞᱳᱭ ᱵᱩᱡᱷᱟᱹᱜᱼᱟ ᱡᱮ ᱱᱚᱣᱟ ᱫᱚ ᱱᱚᱣᱟ ᱧᱟᱢ ᱱᱚᱣᱟ ᱫᱚ ᱟᱠᱟᱫᱮᱭᱟ? ᱪᱤᱠᱟᱹᱛᱮ ᱦᱩᱭᱩᱜ ᱠᱟᱱᱟ? ᱦᱟᱱᱮ ᱮᱱᱟᱝ ᱵᱟᱹᱧ ᱞᱟᱹᱭ ᱠᱮᱫᱟ, ᱚᱱᱟ ᱪᱟᱹᱦᱩᱲᱤ ᱞᱟᱛᱟᱨ ᱨᱮ ᱯᱷᱩᱞᱟᱹᱜ ᱛᱟᱠᱚᱣᱟ᱾ ᱟᱫᱚ ᱠᱨᱤᱢᱤ ᱠᱚ ᱦᱩᱭ ᱞᱮᱱ ᱨᱮᱦᱚᱸ ᱚᱱᱟ ᱚᱸᱰᱮ ᱯᱷᱩᱞᱟᱹᱜᱼᱟ, ᱢᱟᱱᱮ ᱫᱟᱜ ᱡᱚᱢᱟᱜᱼᱟ᱾ ᱟᱪᱪᱷᱟ᱾ ᱟᱫᱚ ᱛᱚᱯᱷᱟᱛ ᱫᱚ ᱱᱤᱭᱟᱹ ᱜᱮ, ᱦᱟᱱᱟᱴᱟᱜ ᱯᱷᱩᱞᱟᱹᱣ ᱫᱚ ᱦᱩᱭᱩᱜ ᱠᱟᱱᱟ ᱥᱚᱠᱛᱚ ᱯᱷᱩᱞᱟᱹᱜᱼᱟ, ᱟᱨ ᱱᱚᱣᱟᱴᱟᱜ ᱯᱷᱩᱞᱟᱹᱣ ᱫᱚ ᱠᱟᱹᱴᱤᱡ ᱱᱚᱨᱚᱢ ᱛᱟᱦᱮᱱᱟ᱾ ᱢᱟᱱᱮ ᱱᱚᱝᱠᱟ ᱡᱩᱫᱤ ᱞᱟᱛᱟᱨ ᱥᱮᱫ ᱠᱷᱚᱱ ᱱᱚᱝᱠᱟ ᱡᱩᱫᱤᱢ ᱞᱟᱲᱟᱣᱟ, ᱛᱟᱦᱞᱮ ᱚᱱᱟ ᱫᱚ ᱟᱫᱚ ᱞᱟᱲᱟᱜᱼᱟ ᱱᱤᱝᱠᱟᱹ᱾ ᱢᱟᱱᱮ ᱫᱟᱜ ᱡᱚᱢᱟ ᱠᱚᱜᱼᱟ ᱛᱚ᱾ ᱟᱨ ᱦᱟᱱᱟ ᱨᱮᱫᱚ ᱫᱟᱜ ᱫᱚ ᱵᱟᱝ ᱢᱟᱱᱮ ᱡᱚᱢᱟᱜᱼᱟ᱾ ᱦᱚᱴᱚᱜ ᱯᱷᱩᱞᱟᱹᱣᱟ ᱦᱚᱴᱚᱜ ᱡᱟᱦᱟᱸ᱾ ᱯᱷᱩᱞᱟᱹᱣ᱾ ᱟᱨ ᱱᱚᱣᱟᱴᱟᱜ ᱨᱮᱫᱚ ᱦᱟᱹᱥᱩ ᱫᱚ ᱵᱟᱝ ᱦᱟᱹᱥᱩᱣᱟ᱾ ᱩᱱᱠᱩᱣᱟᱜ ᱫᱩᱨᱵᱚᱞᱚᱜᱼᱟ ᱠᱚ, ᱡᱟᱦᱟᱸ ᱯᱟᱭᱠᱷᱟᱱᱟᱭᱟᱠᱚ, ᱚᱱᱟ ᱠᱟᱹᱴᱤᱡ ᱯᱟᱛᱞᱟ ᱦᱩᱭᱩᱜᱼᱟ᱾ ᱢᱚᱡᱽ ᱡᱮ ᱯᱟᱛᱞᱟ ᱜᱮ ᱦᱩᱭᱩᱜᱼᱟ, ᱚᱱᱠᱟᱱᱟᱜ ᱟᱨᱚ ᱠᱟᱛᱷᱟ ᱫᱚ ᱵᱟᱝ ᱠᱟᱱᱟ᱾ ᱟᱪᱪᱷᱟ᱾ ᱢᱟᱱᱮ ᱯᱟᱭᱠᱷᱟᱱᱟ ᱫᱚ ᱥᱚᱠᱛᱚ ᱦᱩᱭᱩᱜ ᱨᱮᱦᱚᱸ, ᱚᱱᱟ ᱦᱚᱸ ᱟᱨᱦᱚᱸ ᱠᱨᱤᱢᱤ ᱠᱚ ᱛᱟᱦᱮᱱᱟ᱾ ᱚᱱᱟ ᱨᱮᱱᱟᱜ ᱟᱨᱦᱚᱸ ᱠᱨᱤᱢᱤ ᱨᱮᱭᱟᱜ ᱵᱷᱟᱜᱽ ᱢᱮᱱᱟᱜᱼᱟ ᱟᱨᱠᱤ, ᱚᱠᱚᱭ ᱪᱮᱫ ᱞᱮᱠᱟᱱ ᱠᱨᱤᱢᱤ ᱠᱚ ᱛᱟᱦᱮᱸ ᱞᱮᱱᱠᱷᱟᱱ ᱯᱟᱛᱞᱟ ᱦᱩᱭᱩᱜᱼᱟ, ᱪᱮᱫ ᱞᱮᱠᱟᱱ ᱠᱚ ᱠᱷᱟᱱ ᱫᱚ ᱥᱚᱠᱛᱚ ᱛᱟᱦᱮᱱᱟ᱾ ᱰᱟᱭᱨᱤᱭᱟ ᱞᱮᱠᱟᱱᱟᱜ ᱦᱚᱸᱛᱚ? ᱦᱮᱸ, ᱰᱟᱭᱨᱤᱭᱟ ᱞᱮᱠᱟᱱᱟᱜ ᱫᱚ ᱦᱩᱭᱩᱜᱼᱟ᱾ ᱱᱚᱜᱼᱚᱭ ᱡᱮᱢᱚᱱ ᱪᱟᱥ ᱟᱵᱟᱫ ᱫᱤᱱ ᱫᱚᱢᱮ ᱟᱹᱰᱤ ᱜᱷᱟᱹᱲᱤᱡ ᱵᱚᱱ ᱠᱟᱹᱢᱤ ᱦᱚᱪᱚ ᱠᱚᱣᱟ᱾ ᱠᱟᱹᱢᱤ ᱦᱚᱪᱚ ᱠᱟᱛᱮ ᱦᱚᱭᱛᱚ ᱴᱟᱺᱰᱤ ᱨᱮᱜᱮ ᱟᱹᱰᱤ ᱜᱷᱟᱹᱲᱤᱡ ᱠᱚ ᱛᱟᱦᱮᱸᱭᱮᱱᱟ᱾ ᱢᱤᱫᱴᱮᱱ ᱦᱚᱭᱛᱚ ᱦᱚᱯᱚᱱ ᱦᱚᱯᱚᱱ ᱰᱚᱵᱷᱟᱜ ᱨᱮᱭᱟᱜ ᱫᱚᱢᱮ, ᱢᱟᱱᱮ, ᱥᱤ ᱞᱟᱸᱜᱟ ᱠᱟᱛᱮ ᱚᱱᱟ ᱫᱟᱜ ᱮ ᱧᱩ ᱠᱮᱫᱟ᱾ ᱫᱟᱜ ᱮ ᱧᱩ ᱠᱮᱫᱟ᱾ ᱚᱱᱟ ᱢᱤᱫᱴᱮᱱ, ᱚᱱᱟ ᱛᱮᱦᱚᱸ ᱢᱤᱫᱴᱮᱱ ᱰᱟᱭᱨᱤᱭᱟ ᱦᱩᱭᱩᱜ ᱨᱮᱭᱟᱜ ᱪᱟᱱᱥ ᱛᱟᱦᱮᱱᱟ᱾ ᱟᱵᱚ ᱛᱚ ᱟᱨ ᱚᱱᱠᱟ ᱵᱟᱵᱚᱱ ᱡᱚᱛᱚᱱ ᱠᱚᱣᱟ ᱡᱮ ᱢᱤᱫ ᱦᱚᱲ ᱦᱚᱭᱛᱚ ᱦᱟᱱᱟ ᱥᱮᱛᱟᱜ 8ᱴᱟ ᱨᱮ ᱡᱚᱲᱟᱣ ᱠᱟᱫᱮ, ᱩᱱᱤ ᱦᱟᱱᱟ 3ᱴᱟ ᱦᱟᱹᱨᱤᱡ ᱱᱟᱦᱮᱞ ᱥᱤᱭᱳᱜ ᱮ ᱫᱷᱩᱨᱟᱹᱣ ᱠᱟᱱᱟ᱾ ᱟᱫᱚ ᱱᱚᱜᱼᱚ ᱱᱚᱝᱠᱟ ᱢᱤᱫᱴᱤᱡ ᱫᱩᱨᱵᱚᱞ ᱦᱚᱲᱢᱚ ᱨᱮ ᱟᱨᱦᱚᱸ ᱚᱱᱠᱟ ᱦᱟᱸᱰᱮ ᱱᱟᱰᱮᱱᱟᱜ ᱫᱟᱜ, ᱮᱢᱱᱤ ᱛᱮᱜᱮ ᱞᱟᱸᱜᱟ ᱛᱷᱟᱠᱟᱣ, ᱚᱯᱩᱥᱴᱤ, ᱚᱱᱟ ᱠᱚ ᱠᱟᱨᱚᱱ ᱦᱚᱛᱮᱡ ᱛᱮᱦᱚᱸ ᱢᱤᱫᱴᱮᱱ ᱰᱟᱭᱨᱤᱭᱟ ᱦᱩᱭᱩᱜ ᱨᱮᱭᱟᱜ ᱪᱟᱱᱥ ᱛᱟᱦᱮᱱᱟ᱾ ᱢᱤᱫᱴᱤᱡ ᱫᱚ ᱡᱚᱢᱟᱜ ᱵᱟᱭ ᱦᱟᱡᱟᱢ ᱫᱟᱲᱮᱭᱟᱜ ᱠᱟᱱᱟ ᱥᱮ ᱦᱚᱡᱚᱢ ᱵᱟᱝ ᱦᱩᱭᱩᱜ ᱠᱟᱱᱟ, ᱚᱱᱟ ᱢᱤᱫᱴᱟᱝ ᱰᱟᱭᱨᱤᱭᱟ᱾ ᱛᱟᱨᱯᱚᱨᱮ ᱢᱤᱫ ᱨᱚᱠᱚᱢᱟᱜ ᱫᱚ ᱦᱩᱭᱩᱜ ᱠᱟᱱᱟ ᱚᱱᱮ ᱢᱟᱭᱟᱢ ᱢᱮᱥᱟᱜᱼᱟ, ᱢᱟᱱᱮ ᱰᱤᱥᱮᱱᱴᱨᱤ, ᱵᱞᱟᱰ ᱰᱤᱥᱮᱱᱴᱨᱤ, ᱚᱱᱟ ᱠᱚ ᱦᱩᱭᱩᱜᱼᱟ᱾ ᱟᱫᱚ ᱚᱱᱟ ᱵᱞᱟᱰ ᱰᱤᱥᱮᱱᱴᱨᱤ ᱦᱩᱭ ᱞᱮᱱᱠᱷᱟᱱ ᱫᱚ ᱚᱱᱟ ᱫᱚ ᱠᱟᱹᱴᱤᱡ ᱜᱩᱡᱩᱜ ᱨᱮᱭᱟᱜ ᱪᱟᱱᱥ ᱞᱚᱜᱚᱱ ᱧᱚᱜ ᱛᱟᱦᱮᱱᱟ᱾ ᱤᱱᱟᱹ ᱵᱮᱜᱚᱨ ᱦᱮᱡ ᱱᱤᱭᱟᱹ ᱫᱟᱜ ᱡᱟᱹᱯᱩᱫ ᱫᱤᱱ ᱜᱮ ᱵᱟᱹᱲᱛᱤ ᱠᱟᱭᱛᱮ ᱟᱨᱚ ᱧᱮᱞᱚᱜᱼᱟ, ᱠᱷᱩᱨᱟᱹᱜᱼᱟ ᱠᱚ᱾ ᱟᱫᱚ ᱱᱚᱰᱮ ᱢᱤᱫᱴᱮᱱ ᱞᱟᱹᱭ ᱛᱚᱨᱟ ᱜᱟᱱᱚᱜᱼᱟ ᱡᱮ ᱡᱟᱦᱟᱸᱭᱟᱜ ᱜᱮ ᱠᱷᱩᱨᱟᱹ ᱛᱟᱦᱮᱱᱟ, ᱠᱷᱩᱨᱟᱹ ᱫᱚ ᱩᱱᱠᱩᱣᱟᱜ ᱜᱮ ᱦᱩᱭᱩᱜᱼᱟ᱾ ᱩᱱᱠᱩᱣᱟᱜ ᱜᱮ᱾ ᱱᱚᱰᱮ ᱫᱚ ᱢᱮᱨᱚᱢ, ᱵᱷᱤᱰᱤ ᱦᱚᱸᱠᱚ, ᱥᱩᱠᱨᱤ ᱦᱚᱸᱠᱚ ᱢᱮᱥᱟᱜᱼᱟ᱾ ᱟᱪᱪᱷᱟ, ᱚᱱᱟ ᱫᱚ ᱪᱤᱠᱟᱹ ᱞᱮᱠᱟ ᱠᱟᱛᱮ ᱦᱩᱭᱩᱜᱼᱟ? ᱱᱚᱣᱟ ᱦᱚᱸ ᱨᱳᱜᱽ ᱠᱟᱱᱟ, ᱢᱤᱫᱴᱮᱱ ᱠᱷᱚᱱ ᱟᱨ ᱢᱤᱫᱴᱷᱮᱱ ᱩᱪᱟᱹᱲᱚᱜᱼᱟ᱾ ᱦᱚᱭᱛᱳ ᱡᱟᱦᱟᱸᱭ ᱯᱮᱲᱟ ᱚᱲᱟᱜ ᱠᱷᱚᱱ ᱵᱟᱨᱭᱟ ᱰᱟᱝᱨᱟᱭ ᱟᱹᱜᱩ ᱠᱮᱫ ᱠᱤᱱᱟᱹ ᱪᱟᱥ ᱜᱚᱲᱚ, ᱥᱮ ᱚᱠᱚᱭ ᱫᱚ ᱦᱟᱴ ᱠᱷᱚᱱᱮ ᱟᱹᱜᱩ ᱠᱮᱫ ᱠᱚᱣᱟ, ᱚᱱᱛᱮ ᱠᱷᱚᱱ ᱡᱩᱫᱤ ᱩᱱᱠᱩ ᱨᱳᱜᱽ ᱢᱮᱥᱟ ᱠᱚ ᱦᱤᱡᱩᱜᱼᱟ ᱟᱨ ᱢᱤᱫ ᱥᱟᱶᱛᱮ ᱱᱚᱰᱮ ᱡᱩᱫᱤ ᱠᱚ ᱛᱚᱞ ᱨᱮᱠᱚ ᱛᱟᱦᱮᱱᱟ, ᱥᱮ ᱠᱚ ᱢᱤᱫ ᱥᱟᱶᱛᱮ ᱠᱚ ᱟᱹᱛᱤᱧ ᱠᱚᱣᱟ, ᱛᱟᱦᱚᱞᱮ ᱟᱫᱚ ᱢᱤᱫ ᱢᱤᱫ ᱛᱮ ᱡᱚᱛᱚ ᱰᱟᱝᱨᱟ ᱠᱟᱰᱟ ᱴᱷᱮᱱ ᱜᱮ ᱚᱱᱟ ᱫᱚ ᱩᱪᱟᱹᱲ ᱪᱟᱞᱟᱜᱼᱟ᱾ ᱛᱤᱡᱩ ᱞᱮᱠᱟᱱ ᱡᱤᱱᱤᱥ ᱠᱚ ᱛᱟᱦᱮᱱᱟ, ᱢᱟᱱᱮ ᱚᱸᱰᱮ ᱫᱚ ᱜᱷᱟᱜᱼᱟ᱾ ᱩᱪᱟᱹᱲ ᱪᱟᱞᱟᱜᱼᱟ ᱪᱤᱠᱟᱹ ᱞᱮᱠᱟᱛᱮ? ᱱᱚᱣᱟ ᱠᱤ ᱨᱚ ᱥᱮ ᱡᱟᱦᱟᱱᱟᱜ? ᱚᱱᱟ ᱫᱚ ᱥᱩᱫᱷᱩ ᱠᱷᱩᱨᱟᱹ ᱨᱮᱫᱚ ᱵᱟᱝ, ᱚᱱᱟ ᱫᱚ ᱢᱚᱡᱽ ᱟᱞᱟᱝ ᱨᱮᱦᱚᱸ ᱜᱷᱟᱜᱼᱟ᱾ ᱢᱟᱱᱮ ᱚᱱᱟ ᱛᱮᱫᱚ, ᱚᱱᱟ ᱦᱚᱛᱮᱡ ᱛᱮ ᱤᱝᱨᱮᱡᱤ ᱠᱟᱛᱷᱟ ᱛᱮᱫᱚ ᱱᱚᱣᱟ ᱫᱚᱠᱚ ᱢᱮᱛᱟᱜ ᱠᱟᱱᱟ ᱯᱷᱩᱴ ᱮᱱᱰ ᱢᱟᱣᱩᱛᱷ ᱰᱤᱡᱤᱡᱽ᱾ ᱟᱪᱪᱷᱟ᱾ ᱩᱞᱤ ᱫᱟᱜ ᱛᱮᱦᱚᱸ ᱚᱱᱟ ᱨᱳᱜᱽ ᱫᱚ ᱪᱟᱞᱟᱜᱼᱟ᱾ ᱟᱨ ᱡᱟᱸᱜᱟ ᱡᱟᱦᱟᱸ ᱜᱷᱟᱣ ᱴᱷᱮᱱ ᱠᱷᱚᱱ ᱡᱟᱦᱟᱸ ᱨᱟᱥᱟ ᱛᱮᱫ ᱥᱮ ᱯᱩᱡᱽ ᱠᱚ, ᱢᱟᱭᱟᱝ ᱠᱚ ᱡᱚᱨᱚ ᱞᱮᱱᱠᱷᱟᱱ, ᱚᱸᱰᱮ ᱛᱮᱦᱚᱸ ᱚᱱᱟ ᱨᱳᱜᱽ ᱫᱚ ᱪᱟᱞᱟᱜᱼᱟ᱾ ᱵᱟᱝ, ᱟᱫᱚ ᱟᱹᱛᱩ ᱫᱤᱥᱚᱢ ᱨᱮᱫᱚ ᱱᱚᱝᱠᱟ ᱧᱮᱞ ᱟᱠᱟᱱᱟ, ᱠᱷᱩᱨᱟᱹᱭᱟ ᱡᱚᱠᱷᱚᱱ ᱧᱟᱢ ᱟᱠᱟᱫᱮᱭᱟ, ᱟᱫᱚ ᱡᱟᱸᱜᱟ ᱨᱮᱜᱮ ᱯᱷᱤᱱᱟᱭᱮᱞ ᱥᱮ ᱚᱱᱠᱟᱱᱟᱜ ᱡᱤᱱᱤᱥ ᱠᱚ ᱚᱸᱰᱮ ᱠᱚ ᱡᱚᱫ ᱵᱟᱲᱟ ᱦᱟᱛᱟ ᱠᱚᱣᱟ᱾ ᱟᱹᱰᱤ ᱦᱚᱲ ᱜᱮᱵᱚᱱ ᱵᱟᱲᱟᱭᱟ, ᱟᱨ ᱟᱹᱰᱤ ᱦᱚᱲ ᱫᱚ ᱟᱨᱦᱚᱸ ᱵᱟᱝ ᱦᱚᱸᱠᱚ ᱵᱟᱲᱟᱭᱟ᱾ ᱵᱟᱵᱚᱱ ᱵᱟᱲᱟᱭᱟ, ᱦᱮᱸ᱾ ᱟᱫᱚ ᱡᱮᱦᱮᱛᱩ ᱠᱷᱚᱲᱫᱟᱜ ᱠᱟᱱᱟ, ᱢᱟᱱᱮ ᱩᱱᱤ ᱫᱚ ᱡᱟᱸᱜᱟ ᱨᱮᱜᱮ ᱜᱷᱟᱣ ᱠᱟᱱᱟ᱾ ᱟᱫᱚ ᱚᱱᱟ ᱦᱚᱛᱮᱡ ᱛᱮ ᱢᱟᱱᱮ ᱵᱟᱱᱟᱨ ᱴᱷᱮᱡ ᱜᱮ ᱚᱱᱟ ᱴᱨᱤᱴᱢᱮᱱᱴ ᱫᱚ ᱫᱚᱨᱠᱟᱨ ᱠᱟᱱᱟ, ᱢᱚᱪᱟ ᱥᱟᱶᱛᱮ ᱚᱱᱟ ᱡᱟᱸᱜᱟ ᱦᱚᱸ᱾ ᱥᱟᱫᱷᱟᱨᱚᱱ ᱴᱟᱭᱤᱯ ᱦᱚᱸ ᱱᱚᱝᱠᱟᱱᱟᱜ ᱨᱩᱣᱟᱹ ᱠᱚ ᱚᱠᱟ ᱞᱮᱠᱟᱱᱟᱜ ᱠᱚ ᱧᱟᱢ ᱠᱚᱣᱟ ᱱᱩᱠᱩ? 3 ᱰᱮᱡ ᱥᱤᱠᱱᱮᱥ ᱠᱚ ᱢᱮᱛᱟᱜᱼᱟ, ᱢᱟᱱᱮ ᱚᱱᱟ ᱫᱚ 3 ᱫᱤᱱ ᱨᱮᱭᱟᱜ ᱚᱱᱠᱟ ᱵᱷᱟᱭᱨᱟᱞ ᱨᱩᱣᱟᱹ ᱢᱤᱫ ᱥᱚᱢᱚᱭ ᱚᱱᱠᱟ ᱦᱩᱭᱩᱜᱼᱟ᱾ ᱦᱮᱸ, ᱱᱤᱭᱟᱹ ᱡᱟᱹᱯᱩᱫ ᱫᱤᱱ ᱨᱮ᱾ ᱱᱤᱭᱟᱹ ᱡᱟᱹᱯᱩᱫ ᱫᱤᱱ ᱨᱮ᱾ ᱟᱫᱚ ᱚᱱᱟ ᱫᱚ ᱚᱱᱮ ᱴᱮᱢᱯᱟᱨᱮᱪᱟᱨ ᱨᱮᱱᱟᱜ ᱠᱤᱪᱷᱩ ᱦᱮᱨᱯᱷᱮᱨ ᱟᱨ ᱱᱚᱣᱟ ᱟᱵᱚᱦᱟᱣᱟ ᱠᱚᱨᱮᱱᱟᱜ ᱦᱚᱸ ᱠᱤᱪᱷᱩ ᱫᱳᱥ ᱛᱟᱦᱮᱱᱟ᱾ ᱦᱮᱸ, ᱢᱟᱱᱮ ᱟᱪᱠᱟ ᱜᱮ ᱫᱚᱢᱮ ᱥᱤᱛᱩᱝ ᱠᱟᱱ ᱛᱟᱦᱮᱱᱟ ᱛᱚ, ᱦᱚᱴᱟᱛ ᱜᱮ ᱟᱨᱦᱚᱸᱭ ᱫᱟᱜ ᱜᱚᱫ ᱠᱮᱫᱟ᱾ ᱫᱟᱜ ᱜᱚᱫ ᱠᱮᱫᱟ, ᱦᱮᱸ᱾ ᱟᱨ ᱱᱩᱠᱩ ᱚᱠᱟ ᱞᱮᱠᱟ ᱠᱟᱛᱮ ᱡᱚᱛᱚᱱ ᱡᱚᱜᱟᱣ ᱠᱚ ᱦᱩᱭᱩᱜᱼᱟ? ᱯᱨᱤᱠᱚᱥᱮᱱ ᱫᱚ ᱵᱟᱨ ᱨᱚᱠᱚᱢ ᱠᱟᱛᱮ ᱦᱟᱛᱟᱣ ᱜᱟᱱᱚᱜᱼᱟ᱾ ᱡᱟᱦᱟᱸᱭ ᱠᱚ ᱚᱲᱟᱜ ᱨᱮᱠᱚ ᱛᱟᱦᱮᱱ ᱠᱟᱱᱟ, ᱚᱲᱟᱜ ᱠᱷᱚᱱ ᱡᱟᱦᱟᱸ ᱨᱳᱜᱽ ᱦᱩᱭᱩᱜ ᱠᱟᱱ, ᱟᱨ ᱢᱤᱫ ᱨᱚᱠᱚᱢ ᱫᱚ ᱦᱩᱭᱩᱜ ᱠᱟᱱᱟ ᱡᱟᱦᱟᱸᱭ ᱦᱚᱭᱛᱳ ᱵᱟᱦᱨᱮ ᱠᱷᱚᱱ ᱠᱚ ᱟᱹᱜᱩ ᱟᱠᱟᱫ ᱠᱚᱣᱟ, ᱩᱱᱠᱩ ᱡᱟᱦᱟᱸ ᱨᱳᱜᱽ ᱠᱚ ᱩᱪᱟᱹᱲᱮᱫ᱾ ᱟᱫᱚ ᱚᱲᱟᱜ ᱠᱷᱚᱱ ᱡᱟᱦᱟᱸ ᱦᱩᱭᱩᱜ ᱠᱟᱱᱟ, ᱚᱱᱟ ᱫᱚ ᱡᱚᱢ ᱧᱩ ᱡᱟᱦᱟᱸ ᱨᱮᱠᱚ ᱡᱚᱢ ᱮᱫᱟ, ᱡᱟᱦᱟᱸ ᱨᱮ ᱫᱟᱜ ᱠᱚᱵᱚᱱ ᱠᱷᱟᱣᱟᱣᱮᱫ ᱠᱚᱣᱟ᱾ ᱟᱪᱪᱷᱟ, ᱟᱪᱪᱷᱟ᱾ ᱯᱚᱨᱤᱥᱠᱟᱨ ᱢᱮᱱ ᱛᱮᱫᱚ ᱚᱱᱟ ᱫᱤᱱᱴᱟᱜ ᱨᱮ ᱡᱟᱦᱟᱸ ᱛᱤ ᱨᱮᱜᱮ ᱢᱟᱱᱮ ᱚᱱᱟ ᱢᱚᱴᱟᱢᱩᱴᱤ ᱨᱚᱦᱚᱲᱚᱜ ᱢᱟ᱾ ᱨᱚᱦᱚᱲᱚᱜ ᱢᱟ, ᱡᱟᱦᱟᱸ ᱨᱮᱜᱮ ᱫᱟᱜ ᱵᱚᱱ ᱮᱢᱟ ᱠᱚ ᱠᱟᱱᱟ ᱡᱟᱦᱟᱱᱟᱜ ᱨᱮᱜᱮ᱾ ᱟᱪᱪᱷᱟ᱾ ᱟᱨ ᱥᱚᱯᱛᱟᱦᱚ ᱨᱮ ᱢᱤᱫ ᱫᱷᱟᱣ ᱯᱚᱴᱟᱥᱤᱭᱟᱢ ᱯᱟᱨᱢᱟᱝᱜᱟᱱᱮᱴ ᱵᱟᱠᱷᱟᱱ ᱪᱩᱱ ᱛᱮ ᱚᱱᱟ ᱢᱤᱫ ᱫᱷᱟᱣ ᱟᱹᱨᱩᱵ ᱦᱩᱭᱩᱜᱼᱟ᱾ ᱚᱱᱠᱟ ᱡᱩᱫᱤ ᱡᱟᱦᱟᱸᱭ ᱦᱚᱭᱛᱳ ᱦᱟᱴ ᱠᱷᱚᱱ ᱠᱚ ᱟᱹᱜᱩ ᱟᱠᱟᱫ ᱠᱚᱣᱟ ᱥᱮ ᱯᱮᱲᱟ ᱚᱲᱟᱜ ᱠᱷᱚᱱ ᱡᱟᱦᱟᱸᱭ ᱠᱚᱠᱚ ᱟᱹᱜᱩ ᱟᱠᱟᱫ ᱠᱚᱣᱟ, ᱵᱟᱨ ᱯᱮ ᱫᱤᱱ ᱩᱱᱠᱩ ᱫᱚ ᱢᱤᱫ ᱴᱷᱮᱱ ᱫᱚᱦᱚ ᱫᱚ ᱩᱪᱤᱛ ᱵᱟᱝ ᱠᱟᱱᱟ᱾ ᱜᱚᱲᱟ ᱠᱚᱦᱚᱸ ᱚᱱᱠᱟᱱ ᱯᱷᱟᱨᱪᱟ ᱯᱷᱟᱨᱪᱤ ᱫᱚᱦᱚ? ᱜᱚᱲᱟ ᱠᱚ ᱯᱷᱟᱨᱪᱟ ᱯᱷᱟᱨᱪᱤ ᱫᱚᱦᱚᱭ ᱦᱩᱭᱩᱜᱼᱟ, ᱟᱨ ᱡᱮᱢᱚᱱ ᱡᱟᱦᱟᱸ ᱞᱮᱠᱟᱛᱮ ᱨᱚᱦᱚᱲᱚᱜ ᱢᱟ ᱚᱱᱟ᱾ ᱟᱪᱪᱷᱟ᱾ ᱥᱟᱨᱟᱫᱤᱱ ᱡᱮᱢᱚᱱ ᱚᱫᱟ ᱟᱞᱚ ᱛᱟᱦᱮᱱ᱾ ᱰᱟᱠᱛᱟᱨ ᱵᱟᱹᱵᱩ, ᱮᱱᱟᱝ ᱨᱮ ᱠᱟᱛᱷᱟᱢ ᱞᱟᱹᱭ ᱠᱮᱫᱟ, ᱡᱟᱦᱟᱸ ᱫᱚ ᱱᱟᱦᱮᱞ ᱦᱚᱭᱛᱳ ᱟᱹᱰᱤ ᱜᱷᱟᱹᱲᱤᱡ ᱠᱚ ᱡᱚᱲᱟᱣ ᱠᱮᱫᱟ, ᱠᱟᱛᱮᱫ ᱠᱚ ᱟᱲᱟᱜ ᱠᱮᱫ ᱠᱚᱣᱟ, ᱦᱟᱱᱮ ᱵᱚᱰᱮ ᱫᱟᱜ ᱜᱮᱭ ᱧᱩ ᱟᱱᱟ᱾ ᱦᱮᱸ, ᱦᱮᱸ, ᱦᱮᱸ᱾ ᱟᱵᱚ ᱫᱚ ᱚᱱᱟ ᱫᱚ ᱩᱱᱠᱩ ᱫᱚ ᱦᱮᱣᱟ ᱠᱚ ᱦᱩᱭᱩᱜ᱾ ᱩᱱᱤ ᱡᱮᱢᱚᱱ ᱱᱚᱣᱟᱭ ᱦᱮᱣᱟ ᱠᱚᱜ ᱢᱟ, ᱡᱮ ᱱᱟᱦᱮᱞ ᱟᱲᱟᱜ ᱞᱮᱠᱷᱟᱱ ᱜᱮ ᱤᱧ ᱫᱚ ᱦᱟᱸᱜ ᱚᱲᱟᱜ ᱨᱮ ᱦᱟᱸᱜ ᱠᱚ ᱡᱚᱢ ᱟᱨ ᱫᱟᱜ ᱦᱟᱸᱜ ᱫᱟᱜ ᱫᱚᱠᱚ ᱤᱢᱟᱹᱧᱟ᱾ ᱟᱨ ᱚᱱᱟ ᱨᱮᱫᱚ ᱵᱩᱞᱩᱝ ᱠᱚ ᱮᱢᱟᱜ ᱦᱩᱭᱩᱜᱼᱟ, ᱡᱮᱢᱚᱱ ᱴᱟᱺᱰᱤ ᱨᱮᱭᱟᱜ ᱫᱟᱜ ᱠᱷᱚᱱ ᱚᱱᱟ ᱵᱷᱤᱛᱨᱤ ᱨᱮᱱᱟᱜ, ᱚᱲᱟᱜ ᱨᱮᱱᱟᱜ ᱫᱟᱜ ᱫᱚ ᱡᱮᱢᱚᱱ ᱥᱤᱵᱤᱞ ᱢᱟ᱾ ᱛᱟᱦᱚᱞᱮ ᱠᱷᱟᱱ ᱩᱱᱤ ᱫᱚ ᱟᱫᱚ ᱵᱟᱦᱨᱮ ᱨᱮᱫᱚ ᱵᱟᱭ ᱧᱩᱭᱟ᱾ ᱰᱟᱠᱛᱟᱨ ᱵᱟᱹᱵᱩ, ᱜᱟᱹᱭ ᱰᱟᱝᱨᱟ ᱠᱟᱰᱟ ᱠᱚ ᱵᱟᱠᱷᱨᱟᱛᱮ ᱱᱮ ᱦᱚᱲ ᱠᱚᱴᱷᱮᱱ ᱱᱟᱥᱮᱱᱟᱜ ᱡᱩᱫᱤ ᱥᱟᱸᱫᱮᱥ ᱚᱱᱠᱟᱱᱟᱜ ᱮᱢ ᱞᱟᱹᱭ ᱠᱮᱭᱟ᱾ ᱡᱚᱠᱷᱚᱱ ᱜᱮᱵᱚᱱ ᱵᱩᱡᱽ ᱠᱮᱫᱟ ᱡᱮ ᱱᱩᱠᱩ ᱫᱚ ᱨᱳᱜᱽ ᱟᱠᱟᱱᱟ ᱠᱚ ᱥᱮ ᱨᱳᱜᱽ ᱧᱟᱢ ᱟᱠᱟᱫ ᱠᱚᱣᱟ, ᱩᱱᱫᱚ ᱥᱚᱨᱠᱟᱨᱤ ᱡᱟᱦᱟᱸ ᱦᱟᱥᱯᱟᱛᱟᱞ ᱠᱚ ᱢᱮᱱᱟᱜᱼᱟ ᱥᱩᱨ ᱥᱩᱯᱩᱨ, ᱩᱱᱠᱩ ᱥᱟᱶ ᱱᱚᱣᱟ ᱤᱫᱤ ᱠᱟᱛᱮᱫ ᱟᱞᱳᱪᱚᱱᱟ ᱥᱮ ᱱᱚᱣᱟ ᱠᱷᱚᱵᱚᱨ ᱤᱫᱤ ᱥᱮᱴᱮᱨ ᱟᱠᱚ᱾ ᱡᱩᱫᱤ ᱡᱟᱦᱟᱱᱟᱜ ᱨᱳᱜᱽ, ᱚᱱᱠᱟ ᱵᱷᱮᱠᱥᱤᱱ ᱮᱢᱚᱜ ᱞᱮᱠᱟᱱᱟᱜ ᱨᱳᱜᱽ ᱠᱚ ᱦᱩᱭᱩᱜ ᱠᱷᱟᱱ, ᱥᱚᱨᱠᱟᱨ ᱛᱚᱨᱚᱯ ᱠᱷᱚᱱ ᱩᱱᱠᱩ ᱚᱱᱟ ᱵᱷᱮᱠᱥᱤᱱ ᱨᱮᱭᱟᱜ ᱠᱚ ᱵᱮᱵᱚᱥᱛᱷᱟᱭᱟ᱾ ᱢᱤᱫᱴᱤᱱ ᱵᱞᱚᱠ ᱨᱮ ᱵᱟᱨᱭᱟ ᱥᱮᱱᱴᱟᱨ ᱛᱟᱦᱮᱱᱟ ᱢᱩᱞᱚᱛᱚ᱾ ᱟᱪᱪᱷᱟ᱾ ᱵᱞᱚᱠ ᱮᱱᱤᱢᱮᱞ ᱦᱮᱞᱛᱷ ᱥᱮᱱᱴᱟᱨ ᱟᱨ ᱢᱤᱫᱴᱤᱡ ᱫᱚ ᱦᱩᱭᱩᱜ ᱠᱟᱱᱟ additional block animal health centre. ᱟᱨ ᱚᱱᱟ ᱨᱮᱱᱟᱜ ᱢᱤᱫᱴᱤᱱ ᱦᱮᱰ ᱚᱯᱷᱤᱥ ᱛᱟᱦᱮᱱᱟ ᱵᱞᱚᱠ ᱨᱮᱜᱮ᱾ ᱟᱫᱚ ᱚᱸᱰᱮ ᱞᱟᱹᱭ ᱞᱮᱠᱷᱟᱱ ᱜᱮ ᱩᱱᱠᱩ ᱚᱱᱟ ᱵᱷᱮᱠᱥᱤᱱ ᱠᱚ ᱮᱢᱚᱜᱼᱟ᱾ ᱟᱪᱪᱷᱟ᱾ ᱡᱩᱫᱤ ᱚᱱᱟ ᱨᱳᱜᱽ ᱛᱮᱫ ᱫᱚ ᱵᱷᱮᱠᱥᱤᱱ ᱮᱢᱚᱜ ᱞᱮᱠᱟᱱᱟᱜ ᱦᱩᱭᱩᱜ᱾ ᱟᱫᱚ ᱚᱱᱟ ᱠᱚ ᱵᱟᱝ ᱛᱟᱺᱜᱤ ᱠᱟᱛᱮᱫ ᱟᱵᱚ ᱫᱚ ᱡᱟᱹᱯᱩᱫ ᱫᱤᱱ ᱮᱦᱚᱵᱚᱜ ᱞᱟᱦᱟ ᱨᱮᱜᱮ ᱱᱚᱜᱼᱚ ᱱᱟ ᱨᱳᱜᱽ ᱠᱚᱨᱮᱱᱟᱜ ᱵᱷᱮᱠᱥᱤᱱ ᱡᱩᱫᱤ ᱵᱚᱱ ᱵᱮᱵᱚᱥᱛᱷᱟ ᱠᱟᱜᱼᱟ, ᱛᱟᱦᱚᱞᱮ ᱠᱷᱟᱱ ᱫᱚ ᱟᱫᱚ ᱡᱟᱹᱯᱩᱫ ᱥᱚᱢᱚᱭ ᱚᱱᱟ ᱨᱳᱜᱽ ᱦᱩᱭᱩᱜ ᱨᱮᱭᱟᱜ ᱵᱚᱛᱚᱨ ᱫᱚ ᱵᱟᱝ ᱛᱟᱦᱮᱱᱟ᱾ ᱰᱟᱠᱛᱟᱨ ᱵᱟᱹᱵᱩ, ᱜᱟᱹᱭ ᱰᱟᱝᱨᱟ ᱠᱟᱰᱟ ᱠᱚ ᱵᱟᱠᱷᱨᱟᱛᱮ ᱡᱟᱹᱯᱩᱫ ᱫᱤᱱ ᱨᱮ ᱚᱠᱟ ᱞᱮᱠᱟᱱᱟᱜ ᱨᱳᱜᱽ ᱟᱡᱟᱨ ᱠᱚ ᱦᱩᱭᱩᱜᱼᱟ, ᱱᱚᱣᱟ ᱠᱚ ᱠᱷᱚᱱ ᱚᱠᱟ ᱞᱮᱠᱟ ᱠᱟᱛᱮᱫ ᱟᱵᱚ ᱨᱩᱠᱷᱤᱭᱟᱹ ᱠᱟᱛᱮᱫ ᱵᱚᱱ ᱫᱚᱦᱚ ᱫᱟᱲᱮᱭᱟᱠᱚᱣᱟ, ᱱᱚᱣᱟ ᱠᱚ ᱵᱟᱵᱚᱫ ᱛᱮ ᱟᱹᱰᱤ ᱢᱚᱡᱽ ᱫᱤᱥ ᱦᱩᱫᱤᱥ ᱮᱢ ᱮᱢ ᱠᱮᱫ ᱛᱟᱵᱚᱱᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ᱾ ᱡᱟᱹᱯᱩᱫ ᱫᱤᱱ ᱨᱮ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ ᱰᱟᱠᱛᱟᱨ ᱵᱟᱵᱩᱞᱟᱞ ᱴᱩᱰᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱜᱟᱯᱟ ᱫᱚ ᱟᱸᱡᱚᱢᱚᱜᱼᱟ ᱫᱚᱥᱟᱨ ᱦᱟᱹᱴᱤᱧ᱾ ᱟᱨ ᱟᱸᱡᱚᱢᱚᱜᱼᱟ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱯᱷᱤᱞᱤᱯ ᱢᱟᱨᱰᱤᱭᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱨᱚᱵᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱵᱤ ᱦᱮᱢᱵᱨᱚᱢ᱾ ᱨᱚᱵᱤ ᱦᱮᱢᱵᱨᱚᱢ ᱟᱨ ᱥᱟᱶᱛᱮᱱ ᱠᱚ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾